ᱱᱚᱜᱼᱚᱭ ᱥᱤᱞᱯᱤ ᱧᱚᱜ ᱞᱮᱱ ᱜᱮ᱾ ᱱᱚᱜᱼᱚᱭ ᱵᱟᱨ ᱦᱚᱲ ᱞᱤᱧ ᱥᱤᱞᱯᱤᱜ ᱠᱟᱱᱟ᱾ ᱦᱟᱭ, ᱤᱧ ᱜᱮ ᱯᱷᱩᱞᱢᱩᱱᱤ ᱢᱩᱨᱢᱩ ᱟᱨ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱱᱚᱜᱼᱚᱭ ᱛᱤᱦᱤᱧ ᱫᱚ ᱴᱟᱣᱩᱱ ᱵᱟᱡᱟᱨ ᱤᱧ ᱦᱮᱡ ᱟᱠᱟᱱᱟ᱾ ᱟᱫᱚ ᱱᱚᱜᱼᱚᱭ ᱢᱮᱱᱚᱠᱟ, ᱪᱮᱫ ᱵᱟᱡᱟᱨ ᱠᱟᱱ ᱪᱚᱝ? ᱢᱮᱱᱚᱠᱟ, ᱢᱮᱱᱚᱠᱟ ᱵᱟᱡᱟᱨ᱾ ᱚᱱᱟ ᱠᱚᱨᱮ ᱠᱤᱪᱨᱤᱡ ᱠᱚ ᱫᱚᱠᱟᱱ ᱠᱟᱱᱟ᱾ ᱠᱟᱡᱟᱠ ᱠᱚ ᱦᱚᱲ ᱦᱮᱱᱟᱜ ᱠᱚᱣᱟ ᱟᱹᱰᱤ ᱵᱷᱤᱲ᱾ ᱱᱚᱜᱼᱚᱭ ᱧᱮᱞ ᱯᱮ ᱪᱮᱫ ᱞᱮᱠᱟ ᱠᱤᱪᱨᱤᱡ ᱠᱚ ᱠᱤᱨᱤᱧ ᱮᱫᱟ᱾ ᱠᱟᱡᱟᱠ ᱛᱮ ᱟᱹᱰᱤ ᱵᱮᱥ ᱵᱩᱡᱷᱟᱹᱜ ᱠᱟᱱᱟ ᱱᱚᱣᱟ ᱵᱟᱡᱟᱨ ᱨᱮ ᱵᱟᱡᱟᱨᱚᱜ ᱦᱚᱸ᱾ ᱯᱮᱭᱟ ᱪᱚᱥᱢᱟ ᱠᱚ ᱫᱚᱠᱟᱱ ᱟᱠᱟᱫᱼᱟ, ᱚᱠᱟ ᱞᱮᱠᱟᱱ ᱪᱚᱥᱢᱟ ᱯᱮ ᱦᱟᱛᱟᱣᱟ? ᱱᱚᱜᱼᱚᱭ ᱢᱚᱡᱽ ᱢᱚᱡᱽ ᱪᱚᱥᱢᱟ ᱠᱚ ᱫᱚᱠᱟᱱ ᱟᱠᱟᱫᱼᱟ᱾ ᱦᱮᱸ, ᱱᱚᱝᱠᱟᱱ ᱡᱟᱭᱜᱟᱧ ᱦᱮᱡ ᱤᱭᱟᱹ ᱟᱠᱟᱫᱼᱟ᱾ ᱢᱟ, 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 ᱛᱤᱸᱜᱩ ᱠᱚᱨᱮ ᱜᱚᱲᱚᱢ ᱤᱫᱤ ᱠᱟᱱᱟ᱾ ᱟᱫᱚ ᱚᱠᱚᱭ ᱤᱭᱟᱹ ᱱᱚᱰᱮ ᱥᱤᱞᱯᱤ ᱧᱚᱜ ᱞᱮᱱ ᱜᱮ᱾ ᱱᱚᱜᱼᱚᱭ ᱵᱟᱨ ᱦᱚᱲ ᱞᱤᱧ ᱥᱤᱞᱯᱤᱜ ᱠᱟᱱᱟ᱾ ᱛᱤᱱᱟᱹᱜ ᱵᱮᱥ ᱵᱩᱡᱷᱟᱹᱜ ᱠᱟᱱᱟ ᱨᱮ᱾ ᱱᱤᱛᱚᱜ ᱫᱚ ᱱᱚᱜᱼᱚᱭ ᱦᱳᱴᱮᱞ ᱞᱮ ᱵᱚᱞᱚ ᱟᱠᱟᱱᱟ ᱫᱟᱠᱟ ᱞᱮ ᱡᱚᱢ ᱞᱟᱹᱜᱤᱫ᱾ ᱱᱤᱛᱚᱜ ᱫᱚ ᱫᱟᱠᱟ ᱞᱮ ᱡᱚᱢ ᱞᱟᱹᱜᱤᱫ ᱦᱚᱲ ᱞᱮ ᱦᱮᱡ ᱡᱟᱣᱨᱟ ᱟᱠᱟᱱᱟ᱾ ᱫᱟᱠᱟ ᱞᱮ ᱡᱚᱢ ᱱᱚᱜᱼᱚᱭ ᱫᱟᱠᱟ ᱠᱚ ᱟᱹᱜᱩ ᱠᱟᱜ ᱞᱮᱭᱟ᱾ ᱚᱱᱮ ᱚᱱᱟ ᱨᱮᱠᱚ ᱮᱢᱟᱜ ᱞᱮ ᱛᱟᱦᱮᱱᱟ᱾ ᱚᱱᱮ ᱪᱮᱫ ᱱᱚᱣᱟ ᱫᱚ ᱵᱤᱨᱭᱟᱱᱤ ᱠᱟᱱᱟ, ᱵᱤᱨᱭᱟᱱᱤ᱾ ᱱᱚᱜᱼᱚᱭ ᱯᱮ ᱧᱮᱞ ᱮᱫᱟ᱾ ᱠᱩᱞᱤᱭᱟ, ᱪᱮᱫ ᱞᱮᱠᱟ ᱥᱤᱵᱤᱞ ᱠᱟᱱᱟ ᱥᱮ ᱵᱟᱝ? ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ ᱵᱚᱞᱮ᱾ ᱟᱨ ᱱᱚᱛᱮ ᱨᱮ ᱢᱤᱫ ᱦᱚᱲ ᱫᱚ ᱪᱮᱫ ᱠᱟᱱᱟ ᱚᱱᱟ ᱫᱚ? Chicken fry. ᱚ, ᱪᱤᱠᱮᱱ᱾ ᱚ, ᱪᱤᱠᱮᱱ ᱯᱷᱨᱟᱭ ᱡᱚᱢ ᱠᱟᱱᱟ ᱩᱱᱤ ᱫᱚ᱾ ᱟᱨ ᱩᱱᱤ ᱦᱚᱸᱵᱚᱱ ᱠᱩᱞᱤᱭᱮᱭᱟ ᱪᱮᱫ ᱞᱮᱠᱟ ᱵᱩᱡᱷᱟᱹᱜ ᱠᱟᱱᱟ᱾ ᱢᱚᱡᱽ ᱜᱮ ᱥᱤᱵᱤᱞ ᱠᱟᱱᱟ, ᱟᱫᱚ ᱵᱷᱤᱛᱤᱨ ᱨᱮ ᱥᱟᱵᱟᱜ ᱠᱟᱱᱟ᱾ ᱚ, ᱞᱟᱹᱭ ᱠᱮᱫᱟᱭ ᱥᱤᱵᱤᱞ ᱫᱚ ᱥᱤᱵᱤᱞ ᱠᱟᱱ ᱜᱮᱭᱟ ᱵᱚᱞᱮ, ᱟᱨᱦᱚᱸ ᱵᱷᱤᱛᱤᱨ ᱨᱮᱫᱚ ᱥᱟᱵᱟᱜ ᱜᱮ ᱵᱩᱡᱷᱟᱹᱜ ᱠᱟᱱᱟ᱾ ᱟᱨ ᱱᱩᱭ ᱱᱚᱰᱮ ᱢᱤᱫ ᱦᱚᱲᱮ ᱡᱚᱡᱚᱢ ᱠᱟᱱᱟ᱾ ᱟᱫᱚ ᱱᱩᱭ ᱦᱚᱸᱵᱚᱱ ᱠᱩᱞᱤᱭᱮᱭᱟ᱾ ᱤᱧ ᱫᱚ ᱵᱤᱨᱭᱟᱱᱤᱧ ᱡᱚᱢ ᱮᱫᱟ, ᱟᱹᱰᱤ ᱥᱤᱵᱤᱞ ᱠᱟᱱᱟ᱾ ᱤᱧ ᱫᱤᱫᱤᱭᱟᱜ ᱫᱚᱧ ᱯᱷᱳᱴᱳ ᱞᱟᱝᱟ, ᱦᱮᱸ᱾ ᱪᱮᱫ ᱠᱚᱢ ᱫᱤ? ᱤᱧ ᱫᱤᱫᱤᱭᱟᱜ ᱫᱚ ᱥᱟᱯᱟ ᱦᱚᱸ ᱠᱟᱭᱨᱟ ᱥᱟᱠᱟᱢ ᱨᱮ ᱫᱟᱠᱟ ᱠᱚ ᱡᱚᱢ ᱮᱫᱟ ᱟᱵᱚ ᱥᱮᱫ ᱞᱮᱠᱟ ᱩᱱᱠᱩ᱾ ᱟᱨ ᱱᱩᱭ ᱫᱚ ᱵᱤᱨᱭᱟᱱᱤ ᱡᱚᱢᱮᱫ ᱛᱮ ᱯᱞᱮᱴ ᱠᱚ ᱮᱢ ᱠᱟᱣᱫᱮᱭᱟ, ᱯᱞᱮᱴ ᱨᱮ ᱡᱚᱢ ᱮᱫᱟ᱾